ᱠᱟᱹᱭ ᱥᱮ ᱵᱟᱝᱟ, ᱠᱷᱟᱹᱞᱤ ᱱᱟᱜ ᱮ ᱛᱟᱺᱜᱤ ᱦᱚᱪᱚ ᱠᱟᱹᱫᱤᱧᱟ᱾ ᱢᱤᱛᱟᱹᱧ ᱠᱟᱱᱟᱭ, "ᱚᱱᱟ ᱟᱞᱮ ᱴᱚᱞᱟ ᱯᱩᱠᱷᱨᱤ ᱜᱷᱟᱴ ᱴᱷᱮᱱ ᱦᱤᱡᱩᱜ ᱢᱮ, ᱚᱸᱰᱮ ᱞᱟᱝ ᱧᱮᱯᱮᱞᱟ᱾" ᱱᱤᱛᱚᱜ ᱫᱷᱟᱹᱵᱤᱡ ᱫᱮᱠᱷᱟ ᱵᱟᱹᱱᱩᱜ ᱛᱟᱭᱟ᱾ ᱱᱚᱣᱟ ᱥᱟᱨᱡᱚᱢ ᱫᱟᱨᱮ ᱦᱟᱹᱲᱩᱵ ᱦᱚᱪᱚ ᱠᱟᱹᱫᱤᱧᱟᱭ᱾ ᱪᱮᱫ ᱤᱧ ᱢᱮᱛᱟᱭᱟ? ᱟᱨ ᱢᱤᱫ ᱜᱷᱟᱹᱲᱤᱡ ᱤᱧ ᱛᱟᱺᱜᱤᱭᱮᱭᱟ, ᱡᱩᱫᱤ ᱵᱟᱭ ᱥᱮᱴᱮᱨᱚᱜᱼᱟᱭ, ᱵᱟᱭ ᱥᱮᱴᱮᱨᱚᱜᱼᱟᱭ ᱡᱩᱫᱤ, ᱟᱡᱟᱜ ᱧᱩᱛᱩᱢ ᱛᱮ ᱵᱷᱟᱸᱰᱟᱱᱤᱧ ᱩᱢᱩᱜᱼᱟ᱾ ᱚᱠᱟ ᱞᱮᱠᱟᱭ ᱢᱚᱱᱮ ᱠᱟᱹᱫᱤᱧᱟ᱾ ᱮᱱᱟᱝ ᱠᱷᱚᱱᱤᱧ ᱛᱟᱺᱜᱤ ᱠᱮᱫᱮ ᱨᱮᱦᱚᱸ ᱦᱚᱲ ᱜᱮᱭᱟ ᱵᱟᱭ ᱧᱟᱢᱚᱜ ᱠᱟᱱ ᱫᱚ᱾ ᱨᱟᱹᱜᱤ ᱪᱟᱵᱟᱭᱮᱱᱟᱹᱧ, ᱯᱩᱨᱟᱹᱧ ᱨᱟᱹᱜᱤ ᱪᱟᱵᱟᱭᱮᱱᱟ᱾ ᱱᱚᱜᱼᱚᱭ ᱱᱚᱣᱟ ᱠᱷᱟᱹᱛᱤᱨ ᱤᱧ ᱫᱚ ᱠᱩᱲᱤ ᱫᱚ ᱵᱟᱹᱧ ᱯᱟᱹᱛᱭᱟᱹᱣ ᱟᱠᱚᱣᱟ᱾ ᱱᱟᱦᱟᱜ ᱡᱩᱜᱽ ᱠᱩᱲᱤ ᱜᱮ ᱵᱟᱹᱧ ᱯᱟᱹᱛᱭᱟᱹᱣ ᱟᱠᱚᱣᱟ᱾ ᱧᱮᱯᱮᱞᱚᱜ ᱮ ᱞᱟᱹᱭ ᱟᱹᱫᱤᱧᱟ, ᱵᱟᱭ ᱦᱮᱡ ᱞᱮᱱᱟ, ᱛᱟᱺᱜᱤ ᱵᱷᱟᱜᱟᱣ ᱮᱱᱟᱹᱧ, ᱤᱱᱟᱹ ᱛᱟᱭᱚᱢᱤᱧ ᱦᱮᱡ ᱮᱱᱟ᱾ ᱤᱥ, ᱵᱟᱝ ᱜᱟᱱ ᱠᱟᱱᱟ᱾ ᱢᱤᱫᱴᱟᱝ ᱠᱟᱹᱢᱤ ᱦᱩᱭᱟᱹᱧᱟ, ᱮᱸᱰᱮᱱᱟ ᱠᱩᱲᱤᱧ ᱯᱚᱴᱟᱣ ᱠᱚᱣᱟ᱾ ᱟᱨ ᱚᱱᱟ ᱠᱟᱹᱢᱤ ᱫᱚ ᱦᱩᱭᱩᱜ ᱠᱟᱱᱟ, ᱯᱚᱠᱮᱴ ᱨᱮ ᱱᱚᱜᱼᱚᱭ ᱱᱚᱣᱟ ᱰᱚᱴ ᱢᱮᱱᱟᱜ ᱠᱟᱜᱼᱟ, ᱚᱱᱟ ᱥᱟᱞᱟᱜ ᱛᱮ ᱦᱟᱯᱮ ᱱᱚᱜᱼᱚᱭ ᱱᱚᱣᱟ ᱯᱮᱯᱚᱨ, ᱱᱚᱜᱼᱚᱭ ᱱᱚᱣᱟ ᱯᱮᱯᱚᱨ ᱢᱮᱱᱟᱜ ᱛᱤᱧᱟ᱾ ᱱᱚᱣᱟ ᱯᱮᱯᱚᱨ ᱨᱮ ᱱᱚᱣᱟ ᱰᱚᱴ ᱛᱮ ᱠᱷᱟᱹᱞᱤ ᱢᱳᱵᱟᱭᱤᱞ ᱱᱚᱢᱵᱚᱨᱤᱧ ᱚᱞ ᱯᱮᱨᱮᱡᱟ ᱟᱨ ᱢᱤᱢᱤᱫᱴᱟᱝ ᱤᱧ ᱦᱟᱹᱴᱤᱧ ᱟᱠᱚᱣᱟ ᱠᱩᱲᱤ᱾ ᱡᱟᱦᱟᱸᱭ ᱜᱮ ᱱᱚᱣᱟ ᱦᱚᱨ ᱨᱤᱧ ᱧᱟᱢᱮᱭᱟ, ᱩᱱᱤᱜᱤᱧ ᱮᱢᱟᱭᱟ᱾ ᱫᱮᱠᱷᱤ ᱚᱠᱚᱭᱮ ᱯᱷᱳᱱᱮᱜᱼᱟᱭ ᱥᱮ ᱵᱟᱝᱟ᱾ 10ᱴᱤᱧ ᱦᱟᱹᱴᱤᱧᱟ, ᱱᱤᱦᱟᱹᱛᱤ ᱢᱚᱬᱮ ᱞᱳᱠ ᱜᱟᱱ ᱫᱚᱠᱚ ᱯᱷᱳᱱ ᱜᱮᱭᱟ ᱟᱨ ᱩᱱᱠᱩ ᱜᱤᱧ ᱯᱚᱴᱟᱣ ᱠᱚᱣᱟ᱾ ᱴᱷᱤᱠ ᱠᱟᱛᱷᱟ, ᱟᱹᱰᱤ ᱵᱷᱟᱹᱜᱤ ᱟᱭᱰᱤᱭᱟ᱾ ᱦᱟᱯᱮ ᱱᱚᱣᱟ ᱨᱤᱧ ᱚᱞ ᱞᱮᱜᱮ, ᱢᱤᱫᱴᱟᱝ ᱛᱤᱧ ᱚᱞ ᱞᱮᱜᱮ᱾ ᱮ ᱠᱩᱲᱤ, ᱦᱟᱯᱮ ᱥᱮ ᱛᱤᱸᱜᱩᱱ ᱢᱮ, ᱱᱟᱥᱮᱱᱟᱜ ᱠᱟᱛᱷᱟ ᱟᱸᱡᱚᱢ ᱢᱮ᱾ ᱪᱮᱫ ᱠᱟᱛᱷᱟᱧ ᱟᱸᱡᱚᱢᱟ? ᱟᱨ ᱪᱮᱫ ᱠᱷᱟᱹᱛᱤᱨᱮᱢ ᱦᱚᱦᱚ ᱛᱤᱸᱜᱩ ᱠᱤᱫᱤᱧᱟ? ᱠᱟᱛᱷᱟ ᱫᱚ ᱦᱩᱭᱩᱜ ᱠᱟᱱᱟ, ᱵᱩᱡᱷᱟᱹᱣ, ᱟᱫᱚ ᱢᱤᱫᱴᱟᱝ ᱞᱟᱹᱠᱛᱤ ᱛᱟᱦᱮᱸ ᱠᱟᱱᱟ ᱟᱢ ᱥᱟᱞᱟᱜ᱾ ᱤᱧ ᱥᱟᱞᱟᱜ ᱫᱚ ᱪᱮᱫ ᱞᱟᱹᱠᱛᱤ? ᱞᱟᱹᱠᱛᱤ ᱫᱚ ᱦᱩᱭᱩᱜ ᱠᱟᱱᱟ, ᱦᱮᱸ, ᱱᱚᱜᱼᱚᱭ ᱱᱚᱣᱟ ᱨᱮ ᱯᱷᱳᱱ ᱱᱚᱢᱵᱚᱨ ᱢᱮᱱᱟᱜᱼᱟ᱾ ᱟᱪᱪᱷᱟ᱾ ᱤᱧᱟᱹᱜ ᱯᱷᱳᱱ ᱱᱚᱢᱵᱚᱨ᱾ ᱱᱚᱜᱼᱚᱭ ᱱᱚᱣᱟ ᱠᱟᱹᱴᱤᱡ ᱮᱢ ᱥᱟᱵ ᱞᱮᱠᱷᱟᱱᱤᱧ ᱠᱩᱥᱤ ᱠᱚᱜᱼᱟ᱾ ᱥᱟᱵ ᱠᱟᱜ ᱢᱮ᱾ ᱫᱟᱭᱟ ᱠᱟᱛᱮ, ᱫᱟᱭᱟ ᱠᱟᱛᱮ ᱥᱟᱵ ᱤᱧ ᱡᱚᱦᱟᱨ ᱮᱢ ᱠᱟᱛᱮ᱾ ᱟᱸᱡᱚᱢ ᱢᱮ᱾ ᱫᱟᱭᱟ ᱠᱟᱛᱮ᱾ ᱤᱧ ᱫᱚ ᱢᱤᱫᱴᱤᱡ ᱵᱚᱭᱯᱷᱨᱮᱱᱰ ᱢᱮᱱᱟᱭ ᱛᱤᱧᱟ᱾ ᱵᱚᱭᱯᱷᱨᱮᱱᱰ ᱢᱮᱱᱟᱭ? ᱦᱳᱭ᱾ ᱴᱷᱤᱠ ᱜᱮᱭᱟ᱾ ᱴᱷᱤᱠ ᱜᱮᱭᱟ, ᱵᱟᱹᱧ ᱟᱹᱲᱤᱥᱚᱜ ᱠᱟᱱᱟ᱾ ᱫᱚᱠᱟᱱ ᱡᱚᱠᱷᱚᱱ ᱵᱚᱱ ᱥᱮᱱᱚᱜ ᱠᱟᱱᱟ, ᱫᱚᱠᱟᱱ ᱨᱮ ᱞᱟᱭᱤᱱᱚᱜ ᱠᱟᱱᱟ ᱵᱚᱱ᱾ ᱦᱳᱭ᱾ ᱟᱹᱰᱤ ᱜᱟᱱ ᱵᱷᱤᱲ ᱛᱟᱦᱮᱱ ᱠᱟᱱᱟ᱾ ᱮᱱᱛᱮ ᱨᱮᱦᱚᱸ ᱛᱚ ᱞᱟᱭᱤᱱ ᱯᱷᱟᱸᱠᱟ ᱛᱟᱭᱚᱢ ᱟᱵᱚᱣᱟᱜ ᱥᱤᱨᱤᱭᱟᱞ ᱥᱮᱴᱮᱨᱚᱜ ᱠᱟᱱᱟ ᱥᱮ? ᱦᱳᱭ᱾ ᱚᱱᱠᱟ ᱜᱮ ᱵᱚᱭᱯᱷᱨᱮᱱᱰ ᱢᱮᱱᱟᱭᱟ, ᱛᱤᱥ ᱛᱟᱨ ᱦᱟᱸᱜ ᱵᱤᱱ ᱛᱟᱯᱟᱢᱟ, ᱠᱷᱟᱹᱯᱟᱹᱨᱤᱜ ᱟᱹᱵᱤᱱ, ᱪᱷᱟᱯᱟᱰᱤᱜ ᱟᱹᱵᱤᱱ, ᱤᱱ ᱦᱤᱞᱳᱜ ᱤᱧᱟᱹᱜ ᱠᱟᱛᱷᱟᱢ ᱩᱭᱦᱟᱹᱨᱟ, ᱤᱱ ᱦᱤᱞᱳᱜ ᱯᱷᱳᱱᱟᱹᱧ ᱢᱮ᱾ ᱤᱱ ᱦᱤᱞᱳᱜ ᱤᱧ ᱥᱮᱴᱮᱨᱚᱜᱼᱟ, ᱤᱱ ᱦᱤᱞᱳᱜ ᱟᱢᱤᱡ ᱵᱚᱭᱯᱷᱨᱮᱱᱰ ᱤᱧ ᱵᱮᱱᱟᱜᱼᱟ᱾ ᱱᱮ᱾ ᱟᱹᱞᱤᱧ ᱠᱚ ᱵᱟᱹᱞᱤᱧ ᱪᱷᱟᱯᱟᱰᱤᱡ ᱵᱟᱲᱟᱜᱼᱟ, ᱟᱨ ᱱᱚᱢᱵᱚᱨ ᱦᱚᱸ ᱵᱟᱹᱧ ᱥᱟᱵ ᱛᱟᱢᱟ ᱤᱧ ᱫᱚ᱾ ᱱᱮ ᱥᱟᱵ, ᱫᱟᱭᱟ ᱠᱟᱛᱮ ᱥᱟᱵ᱾ ᱫᱟᱭᱟ ᱠᱟᱛᱮ᱾ ᱥᱟᱵ ᱠᱟᱜ ᱢᱮ, ᱥᱟᱵ ᱠᱟᱜ ᱢᱮ ᱫᱟᱭᱟ ᱠᱟᱛᱮ᱾ ᱫᱩᱞᱟᱹᱲ ᱨᱮᱱᱟᱜ ᱛᱚᱯᱚᱞ ᱥᱟᱹᱜᱟᱹᱭ ᱛᱮᱦᱮᱧ ᱤᱧ ᱠᱷᱚᱱᱮᱢ ᱛᱚᱯᱟᱜ ᱠᱮᱜᱼᱟ᱾ ᱜᱟᱱ ᱞᱮᱱᱟ? ᱜᱟᱱ ᱞᱮᱱᱟ? ᱢᱮᱱᱫᱚ ᱱᱚᱜᱼᱚᱭ ᱥᱮᱨᱮᱧ ᱴᱟ ᱵᱮᱥᱤᱧ ᱜᱟᱱ ᱞᱮᱜᱼᱟ ᱥᱮ? ᱯᱩᱨᱟᱹ ᱮᱠ ᱱᱚᱢᱵᱚᱨ ᱵᱟᱡᱮ ᱥᱮᱨᱮᱧ ᱛᱟᱢ᱾ ᱵᱟᱡᱮ ᱜᱮ, ᱵᱟᱡᱮ ᱜᱮ᱾ ᱯᱮᱛᱷᱮᱴᱤᱠ ᱥᱤᱱ ᱥᱮ ᱪᱤᱨᱟᱹ ᱩᱛᱟᱹᱨ ᱠᱮᱜᱼᱟᱢ ᱥᱮ, ᱚᱱᱟ ᱠᱷᱟᱹᱛᱤᱨ ᱤᱧ ᱥᱮᱨᱮᱧ ᱛᱟᱨᱟ ᱠᱮᱜᱼᱟ, ᱵᱩᱡᱷᱟᱹᱣ᱾ ᱩᱱᱠᱩ ᱠᱟᱹᱦᱩ ᱠᱤᱥᱱᱤ ᱞᱮᱠᱟᱢ ᱥᱮᱨᱮᱧᱮᱜᱼᱟ᱾ ᱯᱟᱞᱮ ᱢᱚᱱᱮ ᱠᱚ ᱵᱚᱫᱚᱞᱚᱜ ᱛᱟᱢᱟ, ᱵᱚᱫᱚᱞ ᱮᱱ ᱛᱟᱢᱟ᱾ ᱤᱧ ᱠᱚ ᱵᱟᱝ ᱵᱚᱫᱚᱞᱚᱜ ᱛᱤᱧᱟ ᱢᱚᱱᱮ, ᱟᱨ ᱤᱧᱤᱡ ᱵᱚᱭᱯᱷᱨᱮᱱᱰ ᱢᱮᱱᱟᱭ, ᱪᱮᱫᱟᱜ ᱟᱢᱟᱜ ᱥᱮᱨᱮᱧ ᱟᱸᱡᱚᱢ ᱛᱮ ᱵᱚᱫᱚᱞᱚᱜ ᱛᱤᱧᱟ ᱢᱚᱱᱮ? ᱵᱟᱝ ᱵᱚᱫᱚᱞᱚᱜᱼᱟ ᱛᱚ? ᱴᱷᱤᱠ ᱜᱮᱭᱟ, ᱟᱞᱚ ᱵᱚᱫᱚᱞ ᱦᱚᱪᱚᱱᱟ᱾ ᱟᱪᱪᱷᱟ, ᱵᱚᱭᱯᱷᱨᱮᱱᱰ ᱢᱮᱱᱟᱭᱟ, ᱯᱟᱹᱛᱭᱟᱹᱣ ᱵᱟᱝ ᱦᱮᱡ ᱟᱹᱧ ᱠᱟᱱᱟ᱾ ᱯᱟᱹᱛᱭᱟᱹᱣ ᱵᱟᱝ ᱦᱮᱡ ᱟᱢ ᱠᱟᱱᱟ? ᱟᱪᱪᱷᱟ, ᱴᱷᱤᱠ ᱜᱮᱭᱟ, ᱟᱢ ᱯᱟᱹᱛᱭᱟᱹᱜ ᱟᱢ ᱛᱚ? ᱤᱧ ᱯᱷᱳᱱᱟᱭ ᱠᱟᱱᱟ᱾ ᱦᱚᱸ, ᱢᱟᱥᱮ, ᱨᱚᱯᱚᱲ ᱦᱚᱪᱚᱧ ᱢᱮ᱾ ᱤᱧᱤᱧ ᱟᱸᱡᱚᱢ ᱧᱚᱜᱟ ᱠᱟᱹᱴᱤᱡ, ᱚᱠᱟ ᱞᱮᱠᱟᱱ ᱵᱚᱭᱯᱷᱨᱮᱱᱰ ᱛᱟᱢ? ᱤᱧᱤᱡ ᱢᱟᱞ ᱪᱮᱛᱟᱱ ᱨᱮ ᱱᱚᱡᱚᱨᱮ ᱮᱢ ᱠᱟᱜᱼᱟᱭ ᱢᱮᱱ ᱫᱚ, ᱚᱠᱟ ᱞᱮᱠᱟᱱ ᱵᱚᱭᱯᱷᱨᱮᱱᱰ ᱠᱟᱱᱟᱭ ᱭᱟ? ᱪᱮᱞᱮ? ᱪᱮᱞᱮ? ᱦᱮᱸ? ᱦᱮᱸ᱾ ᱦᱮᱸ? ᱯᱷᱳᱱ ᱠᱟᱹᱴᱤᱡ ᱫᱮ ᱥᱮ ᱛᱟ᱾ ᱯᱷᱳᱱ? ᱦᱳᱭ᱾ ᱪᱮᱫ ᱠᱷᱟᱹᱛᱤᱨ? ᱤᱧᱟᱹᱜ ᱥᱮ ᱨᱤᱪᱟᱨᱡᱽ ᱪᱟᱵᱟ ᱟᱠᱟᱱ ᱛᱤᱧᱟ᱾ ᱨᱤᱪᱟᱨᱡᱽ ᱪᱟᱵᱟ ᱟᱠᱟᱱᱟ? ᱵᱚᱭᱯᱷᱨᱮᱱᱰ ᱢᱮᱱᱟᱭᱟ, ᱵᱚᱭᱯᱷᱨᱮᱱᱰ ᱢᱮᱱᱟᱭᱟ, ᱨᱤᱪᱟᱨᱡᱽ ᱪᱟᱵᱟ ᱟᱠᱟᱱ ᱛᱟᱢᱟ᱾ ᱵᱚᱭᱯᱷᱨᱮᱱᱰ ᱵᱟᱢ ᱢᱮᱛᱟᱭ ᱠᱟᱱᱟ ᱨᱤᱪᱟᱨᱡᱽ ᱟᱢᱟᱭ, ᱤᱧ ᱫᱚ ᱪᱮᱫᱟᱜ ᱯᱷᱳᱱᱤᱧ ᱮᱢᱟᱢᱟ? ᱟᱢ ᱠᱟᱸᱜᱟᱲ ᱪᱟᱛᱚᱢ ᱫᱚ, ᱟᱢᱤᱡ ᱵᱚᱭᱯᱷᱨᱮᱱᱰ ᱠᱚᱠᱚᱭ ᱡᱩᱜᱤ ᱪᱟᱛᱚᱢ ᱫᱚ᱾ ᱟᱸᱡᱚᱢ ᱢᱮ᱾ ᱦᱮᱸ᱾ ᱠᱷᱚᱵᱚᱨᱫᱟᱨ, ᱤᱧᱤᱡ ᱵᱚᱭᱯᱷᱨᱮᱱᱰ ᱚᱱᱠᱟ ᱵᱟᱢ ᱞᱟᱹᱭ ᱫᱟᱲᱮᱭᱟᱭᱟ᱾ ᱵᱟᱹᱧ ᱢᱮᱛᱟᱭᱟ ᱠᱚᱠᱚᱭ ᱡᱩᱜᱤ? ᱵᱟᱝ᱾ ᱨᱤᱪᱟᱨᱡᱽ ᱵᱟᱭ ᱫᱟᱲᱮᱭᱟᱢ ᱠᱟᱱᱟ, ᱟᱫᱚ ᱪᱤᱞᱤ ᱡᱩᱜᱤᱧ ᱢᱮᱛᱟᱭᱟ ᱩᱱᱤ ᱫᱚ ᱢᱟᱥᱮ? ᱦᱮᱸ? ᱡᱟᱦᱟᱱ ᱡᱩᱜᱤ ᱜᱮ ᱦᱩᱭᱮᱱ, ᱟᱢ ᱪᱮᱫᱟᱜ ᱚᱱᱟᱢ ᱡᱟᱦᱟᱱ ᱞᱟᱹᱭᱟ? ᱡᱩᱜᱤ, ᱨᱤᱪᱟᱨᱡᱽ ᱵᱟᱭ ᱫᱟᱲᱮᱭᱟᱢ ᱠᱟᱱᱟᱭ, ᱚᱱᱮ ᱚᱱᱠᱟᱱᱤᱡ ᱮᱢ ᱯᱚᱴᱟᱣ ᱠᱟᱣᱱᱟ, ᱚᱱᱮ ᱚᱱᱠᱟᱱᱤᱡ ᱵᱚᱭᱯᱷᱨᱮᱱᱰ᱾ ᱤᱧ ᱡᱩᱫᱤᱢ ᱵᱚᱭᱯᱷᱨᱮᱱᱰ ᱠᱤᱧᱟ, ᱫᱤᱱ ᱥᱟᱨᱟᱧ ᱨᱤᱪᱟᱨᱡᱽ ᱠᱟᱢᱟ, ᱢᱤᱫ ᱫᱤᱱ ᱨᱮ ᱢᱚᱬᱮ ᱫᱷᱟᱣ ᱜᱟᱱᱤᱧ ᱨᱤᱪᱟᱨᱡᱽ ᱠᱟᱢᱟ, ᱵᱩᱡᱷᱟᱹᱣ ᱠᱮᱜᱼᱟᱢ? ᱵᱷᱟᱹᱜᱤᱭᱟ ᱠᱟᱱᱟ, ᱵᱟᱠᱚ ᱨᱤᱪᱟᱨᱡᱽ ᱫᱟᱲᱮᱭᱟᱢ ᱠᱟᱱᱟ᱾ ᱯᱩᱬᱜᱤᱢ ᱥᱮᱴᱮᱨ ᱩᱛᱟᱹᱨᱮᱱ ᱜᱮᱭᱟ᱾ ᱦᱳᱭ᱾ ᱯᱟᱹᱛᱭᱟᱹᱣ ᱵᱟᱝ ᱛᱟᱦᱮᱸ ᱠᱟᱱᱟ ᱯᱩᱬᱜᱤ, ᱟᱢᱮᱢ ᱥᱮᱴᱮᱨᱚᱜᱼᱟ ᱢᱮᱱᱛᱮ ᱧᱮᱯᱮᱞᱚᱜ᱾ ᱥᱟᱹᱨᱤ? ᱯᱟᱹᱛᱭᱟᱹᱣ ᱵᱟᱝ ᱛᱟᱦᱮᱸ᱾ ᱩᱱᱟᱹᱜ ᱡᱚᱠᱷᱚᱱ ᱤᱧ ᱫᱩᱞᱟᱹᱲ ᱟᱠᱟᱫ ᱢᱮᱭᱟ, ᱥᱮᱴᱮᱨ ᱛᱮᱜᱮ ᱦᱩᱭᱟᱹᱧᱟ ᱥᱮ? ᱥᱮᱴᱮᱨ ᱮᱱᱟᱢ, ᱟᱹᱰᱤ ᱱᱟᱯᱟᱭ ᱮᱱᱟ, ᱠᱩᱥᱤᱧ ᱵᱩᱡᱷᱟᱹᱣ ᱠᱮᱜᱼᱟ᱾ ᱟᱹᱰᱤ ᱢᱟᱨᱟᱝ ᱞᱟᱹᱠᱛᱤ ᱢᱮᱱᱟᱜᱼᱟ ᱯᱩᱬᱜᱤ, ᱚᱱᱟᱧ ᱞᱟᱹᱭᱟᱢ ᱞᱟᱹᱜᱤᱫᱼᱟ᱾ ᱞᱟᱹᱠᱛᱤ? ᱪᱮᱫ ᱞᱟᱹᱠᱛᱤ ᱢᱟᱥᱮ ᱞᱟᱹᱭ ᱢᱮ? ᱟᱸᱡᱚᱢᱟᱢ? ᱵᱩᱡᱷᱟᱹᱣ ᱠᱮᱜᱼᱟᱢ ᱯᱩᱬᱜᱤ? ᱞᱟᱹᱠᱛᱤ ᱫᱚ ᱦᱩᱭᱩᱜ ᱠᱟᱱᱟ, ᱦᱮᱸ᱾ ᱟᱹᱰᱤ ᱫᱤᱱ ᱞᱟᱝ ᱨᱚᱯᱚᱲᱮᱱᱟ᱾ ᱦᱳᱭ᱾ ᱥᱮ ᱵᱟᱝ? ᱫᱩᱞᱟᱹᱲ ᱦᱚᱸᱞᱟᱝ ᱫᱩᱞᱟᱹᱲ ᱠᱮᱜᱼᱟ᱾ ᱦᱳᱭ᱾ ᱟᱫᱚ ᱛᱮᱦᱮᱧ ᱫᱚ ᱱᱤᱪᱚᱞ ᱡᱟᱭᱜᱟ ᱛᱤᱧ ᱦᱚᱦᱚ ᱠᱟᱣᱟᱫ ᱢᱮᱭᱟ ᱱᱚᱣᱟ ᱠᱷᱟᱹᱛᱤᱨ, ᱠᱟᱹᱴᱤᱡ ᱟᱢᱟᱜ ᱚᱱᱟ ᱯᱚᱦᱟᱞ ᱦᱚᱲᱢᱚ ᱨᱮ ᱠᱟᱹᱴᱤᱡ ᱦᱮᱞᱰᱩ ᱮᱱᱮᱡ ᱥᱟᱱᱟᱧ ᱠᱟᱱᱟ᱾ ᱵᱟᱝᱟ ᱵᱷᱩᱞᱟᱹ ᱫᱟ᱾ ᱦᱮᱸ? ᱚᱱᱠᱟ ᱠᱟᱛᱷᱟ ᱫᱚ ᱵᱟᱝᱟ᱾ ᱤᱧ ᱢᱚᱱᱮᱧ ᱜᱚᱴᱟ ᱟᱠᱟᱜᱼᱟ, ᱟᱯᱮ ᱚᱲᱟᱜ ᱛᱤᱥᱮᱢ ᱤᱫᱤᱧᱟ ᱩᱱ ᱦᱤᱞᱳᱜ᱾ ᱪᱮᱫ ᱠᱟᱛᱷᱟᱢ ᱞᱟᱹᱭᱮᱜᱼᱟ? ᱟᱞᱮ ᱚᱲᱟᱜ ᱛᱤᱥᱤᱧ ᱤᱫᱤ ᱢᱮᱭᱟ ᱤᱱ ᱦᱤᱞᱳᱜ ᱩᱛᱟᱹᱨ? ᱦᱳᱭ᱾ ᱵᱟᱝᱟ, ᱵᱟᱝᱟ, ᱡᱩᱣᱟᱹᱱ ᱦᱚᱲᱢᱚ ᱪᱮᱦᱮᱞ ᱪᱮᱯᱮᱞ, ᱟᱹᱰᱤ ᱨᱟᱹᱥᱠᱟᱹ ᱜᱮ ᱧᱮᱞᱚᱜ ᱠᱟᱱᱟᱢ, ᱟᱹᱰᱤ ᱢᱚᱡᱽ ᱜᱮᱢ ᱧᱮᱞᱚᱜ ᱠᱟᱱᱟ, ᱟᱹᱰᱤ ᱥᱤᱵᱤᱞ ᱜᱮᱢ ᱧᱮᱞᱚᱜ ᱠᱟᱱᱟ, ᱟᱹᱰᱤ ᱞᱚᱵᱽ ᱜᱮᱢ ᱧᱮᱞᱚᱜ ᱠᱟᱱᱟ᱾ ᱚᱱᱟ ᱠᱷᱟᱹᱛᱤᱨ ᱱᱩᱭ ᱵᱷᱩᱞᱟᱹ ᱫᱚ ᱛᱮᱦᱮᱧᱚᱜ ᱠᱟᱹᱴᱤᱡ ᱠᱟᱹᱴᱤᱡ ᱟᱢᱟᱜ ᱚᱱᱟ ᱯᱚᱦᱟᱞ ᱦᱚᱲᱢᱚ ᱨᱮ ᱟᱨ ᱵᱟᱝ ᱚᱱᱟ ᱵᱤᱞᱤ ᱛᱷᱟᱛᱱᱟ ᱨᱮ ᱠᱟᱹᱴᱤᱡ ᱤᱧ ᱪᱚᱜ ᱧᱚᱜ ᱟᱢᱟ᱾ ᱵᱟᱝᱟ ᱵᱷᱩᱞᱟᱹ ᱫᱟ, ᱚᱱᱠᱟ ᱫᱚ ᱟᱞᱚᱢ᱾ ᱟᱫᱚ? ᱤᱧ ᱫᱚ ᱢᱟᱲᱟᱝ ᱟᱯᱮ ᱚᱲᱟᱜ ᱤᱫᱤᱧ ᱞᱮᱢ ᱥᱮ᱾ ᱤᱱᱟᱹ ᱛᱟᱭᱚᱢ? ᱦᱳᱭ᱾ ᱩᱞ ᱵᱤᱞᱤ ᱡᱚᱨᱚᱢ ᱞᱩᱴᱤ, ᱩᱞ ᱵᱤᱞᱤ ᱡᱚᱨᱚᱢ ᱞᱩᱴᱤ, ᱠᱷᱟᱹᱞᱤ ᱪᱚᱜ ᱡᱚᱝ ᱜᱮ ᱥᱟᱱᱟ ᱠᱟᱱᱟ, ᱟᱞᱚᱢ ᱤᱴᱤ ᱠᱷᱤᱴᱤᱜᱼᱟ ᱦᱚᱯᱚᱱ ᱵᱤᱴᱤ᱾ ᱪᱮᱫ ᱪᱤᱠᱟᱹᱭᱮᱱᱟ ᱢᱟᱨᱟᱝ ᱫᱟᱫᱟ? ᱢᱟᱨᱟᱝ ᱫᱟᱫᱟ? ᱢᱟᱨᱟᱝ ᱫᱟᱫᱟᱢ ᱦᱚᱦᱚᱣᱟᱫᱤᱧᱟ? ᱟᱫᱚ ᱟᱢ ᱜᱮᱛᱚ ᱦᱚᱯᱚᱱ ᱵᱤᱴᱤᱢ ᱦᱚᱦᱚᱣᱟᱹᱧ ᱠᱟᱱᱟ᱾ ᱚᱦᱚ, ᱤᱧ ᱜᱮ ᱦᱚᱯᱚᱱ ᱵᱤᱴᱤᱧ ᱦᱚᱦᱚᱣᱟᱫ ᱢᱮᱭᱟ ᱵᱟᱝ? ᱥᱚᱨᱤ, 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 ᱚᱱᱟ ᱫᱚ ᱰᱟᱭᱞᱚᱜᱽ ᱪᱮᱛᱟᱱ ᱛᱤᱧ ᱵᱚᱞᱚ ᱞᱮᱱᱟ, ᱵᱩᱡᱷᱟᱹᱣ ᱥᱮ? ᱰᱟᱭᱞᱚᱜᱽ ᱪᱮᱛᱟᱱ ᱨᱮ ᱡᱚᱠᱷᱚᱱᱤᱧ ᱫᱩᱲᱩᱵ ᱮᱱᱟ, ᱠᱷᱟᱹᱞᱤ ᱚᱱᱟ ᱰᱟᱭᱞᱚᱜᱽ ᱜᱮ ᱚᱰᱚᱠ ᱮᱱᱟ᱾ ᱡᱟᱦᱟᱸ ᱟᱠᱟᱱ ᱜᱮ, ᱚᱱᱟ ᱫᱚᱞᱟᱝ ᱦᱤᱲᱤᱧ ᱠᱟᱜᱼᱟ, ᱦᱮᱸ? ᱫᱮᱞᱟ ᱥᱮ, ᱫᱮᱞᱟ ᱥᱮ ᱯᱩᱬᱜᱤ, ᱫᱮᱞᱟ ᱥᱮ᱾ ᱤᱧᱟᱹᱜ ᱥᱩᱨ ᱛᱮ ᱫᱮᱞᱟ᱾ ᱵᱟᱝᱟ᱾ ᱥᱩᱨ ᱛᱮ ᱫᱮᱞᱟ ᱦᱤᱡᱩᱜ ᱢᱮ᱾ ᱵᱟᱝ, ᱚᱱᱠᱟ ᱫᱚ ᱟᱞᱚᱢ ᱠᱟᱹᱢᱤᱭᱟ᱾ ᱵᱟᱝᱟ, ᱵᱟᱝᱟ, ᱵᱟᱝᱟ᱾ ᱵᱷᱩᱞᱟᱹ ᱫᱚ᱾ No, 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 no. ᱵᱟᱧᱪᱟᱣ ᱠᱟᱹᱧ ᱢᱮ᱾ ᱦᱮᱸ? ᱵᱟᱧᱪᱟᱣ ᱠᱟᱹᱧ ᱢᱮ᱾ ᱵᱟᱧᱪᱟᱣ? ᱪᱮᱫ ᱵᱟᱧᱪᱟᱣ? ᱦᱮᱸ? ᱟᱹᱰᱤ ᱢᱟᱨᱟᱝ ᱦᱟᱨᱠᱮᱛ ᱨᱮᱧ ᱧᱩᱨ ᱠᱟᱱᱟ, ᱵᱟᱧᱪᱟᱣ ᱠᱟᱹᱧ ᱢᱮ᱾ ᱦᱟᱨᱠᱮᱛ ᱨᱮ? ᱦᱳᱭ᱾ ᱟᱢ ᱢᱟ ᱩᱱᱤ ᱠᱩᱲᱤ ᱠᱟᱱᱟᱢ ᱥᱮ? ᱤᱱ ᱦᱤᱞᱳᱜ ᱡᱟᱦᱟᱸᱭ ᱢᱳᱵᱟᱭᱤᱞ ᱱᱚᱢᱵᱚᱨᱤᱧ ᱮᱢᱟᱭ ᱠᱟᱱ ᱛᱟᱦᱮᱸᱜᱼᱟ, ᱵᱟᱭ ᱦᱟᱛᱟᱣ ᱞᱮᱫ ᱛᱤᱧᱟᱭ, ᱢᱮᱛᱟ ᱫᱤᱧᱟᱭ ᱵᱚᱭᱯᱷᱨᱮᱱᱰ ᱢᱮᱱᱟᱭ ᱛᱤᱧᱟ, ᱤᱧ ᱫᱚ ᱵᱟᱹᱧ ᱦᱟᱛᱟᱣᱟ, ᱩᱱᱤ ᱠᱩᱲᱤ ᱠᱟᱱᱟᱢ ᱥᱮ? ᱦᱳᱭ, ᱦᱳᱭ᱾ ᱦᱮᱸ? ᱩᱱᱤ ᱠᱩᱲᱤ ᱜᱮ᱾ ᱯᱩᱨᱟᱹ ᱥᱟᱹᱨᱤ ᱜᱮᱵᱤᱱ ᱞᱟᱹᱭ ᱠᱟᱜᱼᱟ, ᱠᱤᱱᱛᱩ ᱵᱟᱧᱪᱟᱣ ᱠᱟᱹᱞᱤᱧ ᱵᱤᱱ᱾ ᱵᱟᱧᱪᱟᱣ? ᱦᱳᱭ᱾ ᱪᱮᱫ ᱪᱤᱠᱟᱹ ᱟᱠᱟᱱᱟ, ᱮᱴᱠᱮᱴᱚᱬᱮ ᱪᱮᱫ ᱪᱤᱠᱟᱹ? ᱟᱹᱞᱤᱧ ᱥᱮ, ᱦᱮᱸ᱾ ᱟᱹᱞᱤᱧ ᱵᱚᱭᱯᱷᱨᱮᱱᱰ ᱴᱷᱮᱱ ᱧᱮᱯᱮᱞᱚᱜ ᱞᱤᱧ ᱪᱟᱞᱟᱣ ᱞᱮᱱᱟ᱾ ᱟᱪᱪᱷᱟ᱾ ᱢᱮᱱᱠᱷᱟᱱ ᱩᱱᱤᱭᱟᱜ ᱦᱟᱞᱪᱟᱞ ᱟᱹᱰᱤ ᱠᱷᱟᱨᱟᱯ ᱛᱟᱭᱟ᱾ ᱠᱷᱟᱨᱟᱯ ᱜᱮ ᱛᱟᱭᱟ? ᱢᱮᱱᱫᱚ? ᱩᱱᱤ ᱫᱚ ᱢᱤᱫᱴᱮᱱ ᱤᱧᱟᱹᱜ ᱤᱡᱽᱡᱚᱛ ᱮ ᱦᱟᱛᱟᱣᱮᱫ ᱛᱟᱦᱮᱸ ᱫᱚ᱾ ᱮ ᱵᱟᱯᱨᱮ, ᱤᱡᱽᱡᱚᱛ ᱦᱟᱛᱟᱣᱮᱫ ᱛᱟᱦᱮᱸᱜᱼᱟ? ᱦᱮᱸ? ᱚᱱᱠᱟᱱ ᱢᱚᱱᱮ ᱦᱚᱲ ᱠᱟᱱᱟᱭ? ᱦᱳᱭ᱾ ᱦᱮᱸ? ᱛᱚᱵᱮ ᱢᱟ ᱵᱮᱥ ᱦᱚᱲ ᱵᱟᱝ ᱠᱟᱱᱟᱭ᱾ ᱵᱟᱝᱟ, ᱵᱟᱝᱟ, ᱵᱮᱥ ᱦᱚᱲ ᱵᱟᱝ ᱠᱟᱱᱟᱭ ᱩᱱᱤ ᱫᱚ᱾ ᱢᱟᱲᱟᱝ ᱨᱮᱦᱚᱸ ᱵᱟᱹᱧ ᱵᱟᱲᱟᱭ ᱞᱮᱫ ᱛᱟᱦᱮᱸᱫ, ᱵᱟᱠᱷᱟᱱ ᱩᱱᱤ ᱥᱟᱞᱟᱜ ᱜᱤᱧ ᱵᱨᱮᱠᱟᱯ ᱩᱛᱟᱹᱨ ᱠᱮᱭᱟ ᱦᱩᱱᱟᱹᱝ᱾ ᱤᱧᱤᱧ ᱞᱟᱹᱭᱮᱫ ᱛᱟᱦᱮᱸᱜᱼᱟ ᱯᱟᱨᱟ, ᱚᱱᱠᱟ ᱠᱟᱛᱷᱟ ᱜᱮ, ᱚᱱᱠᱟ ᱠᱟᱛᱷᱟ ᱜᱮ ᱯᱟᱨᱟ ᱱᱤᱛᱚᱜ ᱪᱟᱹᱞᱩ ᱟᱠᱟᱱᱟ ᱫᱩᱱᱤᱭᱟᱹ ᱨᱮ᱾ ᱚᱱᱮ ᱚᱱᱟ ᱠᱟᱛᱷᱟ ᱠᱚᱜᱮ ᱤᱫᱤ ᱠᱟᱛᱮᱫ ᱤᱧ ᱢᱟ ᱵᱚᱦᱚᱜ ᱠᱷᱟᱹᱞᱤ ᱠᱷᱟᱨᱟᱯᱚᱜ ᱠᱟᱱ ᱛᱤᱧᱟ᱾ ᱱᱤᱛᱚᱜ ᱫᱩᱞᱟᱹᱲ ᱨᱮᱱᱟᱜ ᱥᱤᱥᱴᱮᱢ ᱚᱱᱠᱟ ᱪᱟᱵᱟ ᱟᱠᱟᱱᱟ᱾ ᱱᱤᱛᱚᱜ ᱢᱤᱢᱤᱫᱴᱟᱝ ᱠᱩᱲᱤ, ᱢᱤᱢᱤᱫᱴᱟᱝ ᱠᱚᱲᱟ ᱰᱷᱮᱨ ᱰᱷᱮᱨ ᱜᱟᱸᱰᱟ ᱜᱟᱸᱰᱟ ᱫᱩᱞᱟᱹᱲᱤᱭᱟᱹ ᱠᱚ ᱫᱚᱦᱚᱭᱮᱫ ᱠᱚᱣᱟ᱾ ᱦᱮᱸ, ᱢᱤᱫᱴᱟᱝ ᱪᱟᱞᱟᱣᱮᱱᱟᱭ ᱟᱨ ᱢᱤᱫᱴᱟᱝ ᱦᱤᱡᱩᱜᱼᱟᱭ, ᱩᱱᱤ ᱪᱟᱞᱟᱣᱮᱱᱟᱭ ᱟᱨ ᱢᱤᱫᱴᱟᱝ ᱦᱤᱡᱩᱜᱼᱟᱭ᱾ ᱚᱱᱟ ᱠᱷᱟᱹᱛᱤᱨ ᱤᱧᱤᱧ ᱢᱮᱛᱟᱜ ᱢᱮᱭᱟ, ᱴᱷᱤᱠ ᱜᱮᱭᱟ, ᱴᱷᱤᱠ ᱜᱮᱭᱟ, ᱵᱮᱲᱟ ᱵᱟᱹᱲᱤ ᱴᱷᱤᱠ ᱜᱮᱭᱟ, ᱢᱮᱱᱟᱭ ᱛᱟᱢᱟ ᱴᱷᱤᱠ ᱜᱮᱭᱟ, ᱱᱚᱢᱵᱚᱨ ᱫᱚᱦᱚ ᱠᱟᱜ ᱢᱮ᱾ ᱮᱴᱠᱮᱴᱚᱬᱮ ᱦᱤᱞᱳᱜ ᱤᱧᱮᱢ ᱫᱚᱨᱠᱟᱨᱤᱧᱟ, ᱢᱮᱱᱠᱷᱟᱱ ᱟᱢ ᱤᱧᱟᱹᱜ ᱢᱮᱫ ᱢᱟᱲᱟᱝ ᱨᱮᱢ ᱪᱤᱨᱟᱹ ᱠᱮᱭᱟ᱾ ᱡᱩᱫᱤ ᱚᱲᱟᱜ ᱨᱮ ᱤᱫᱤ ᱠᱟᱛᱮᱢ ᱪᱤᱨᱟᱹ ᱠᱮᱭᱟᱢ, ᱡᱩᱞ ᱠᱮᱭᱟ, ᱡᱟᱦᱟᱱᱟᱜ ᱜᱮᱢ ᱪᱤᱠᱟᱹ ᱠᱮᱭᱟ, ᱚᱱᱟ ᱫᱚ ᱟᱹᱲᱤᱥ ᱵᱟᱹᱧ ᱵᱩᱡᱷᱟᱹᱣ ᱠᱮᱭᱟ᱾ ᱢᱮᱫ ᱢᱟᱲᱟᱝ ᱨᱮᱢ ᱪᱤᱨᱟᱹ ᱠᱮᱭᱟ ᱥᱮ, ᱠᱚᱞᱡᱟ ᱯᱩᱨᱟᱹ ᱟᱛᱟᱨᱮᱱ ᱛᱤᱧ ᱞᱮᱠᱟᱧ ᱵᱩᱡᱷᱟᱹᱣ ᱠᱮᱭᱟ᱾ ᱤᱠᱟᱹ ᱠᱟᱹᱞᱤᱧ ᱵᱤᱱ ᱚᱱᱟ ᱞᱟᱹᱜᱤᱫ ᱫᱚ, ᱵᱷᱩᱞ ᱞᱤᱧ ᱠᱚᱭ᱾ ᱚᱱᱟ ᱠᱷᱟᱹᱛᱤᱨ ᱡᱩᱫᱤ ᱱᱚᱢᱵᱚᱨ ᱛᱟᱦᱮᱸ ᱠᱚᱜᱼᱟ, ᱛᱮᱦᱮᱧ ᱦᱟᱸᱰᱮ ᱠᱷᱚᱱ ᱜᱮᱢ ᱯᱷᱳᱱ ᱠᱤᱧᱟ, ᱵᱷᱩᱡᱟᱹᱞᱤ ᱤᱫᱤ ᱠᱟᱛᱮ ᱥᱤᱫᱷᱟᱹᱧ ᱪᱟᱞᱟᱣ ᱠᱚᱜᱼᱟ, ᱥᱤᱫᱷᱟᱹᱧ ᱠᱟᱯ ᱢᱟᱨᱤᱧ ᱪᱚᱵᱚᱜ ᱟᱭᱟ ᱦᱩᱱᱟᱹᱝ ᱚᱸᱰᱮ ᱜᱮ ᱩᱱᱤ ᱟᱢᱤᱡ ᱵᱚᱭᱯᱷᱨᱮᱱᱰ᱾ ᱯᱮᱲᱟ ᱫᱟᱫᱟ, ᱟᱢᱟᱜ ᱚᱱᱟ ᱪᱮᱦᱮᱞ ᱪᱮᱯᱮᱞ ᱢᱚᱱᱮ ᱨᱮ ᱪᱮᱫ ᱤᱧ ᱞᱟᱹᱜᱤᱫ ᱱᱟᱥᱮ ᱦᱚᱸ ᱴᱷᱟᱶ ᱵᱟᱹᱱᱩᱜᱼᱟ?